ᱢᱟᱨᱰᱤ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱫᱚ ᱱᱚᱜᱼᱚᱭ ᱛᱮᱦᱮᱧ ᱢᱟ ᱢᱟᱨᱟᱝ ᱫᱤᱱ ᱵᱚᱞᱚᱭᱮᱱ ᱛᱟᱠᱚᱣᱟ, ᱛᱮᱦᱮᱧ ᱢᱟ 25 ᱰᱤᱥᱮᱢᱵᱚᱨ, ᱛᱮᱦᱮᱧ ᱢᱟ ᱢᱟᱨᱟᱝ ᱫᱤᱱ ᱵᱚᱞᱚᱭᱮᱱ ᱛᱟᱠᱚᱣᱟ, ᱢᱮᱱᱠᱷᱟᱱ ᱱᱚᱣᱟ ᱢᱟᱨᱟᱝ ᱫᱤᱱ ᱵᱟᱵᱚᱫ ᱨᱮ ᱪᱮᱫ ᱢᱮᱱ ᱠᱮᱭᱟ, ᱪᱮᱫ ᱞᱮᱠᱟ ᱱᱩᱠᱩ ᱠᱚ ᱟᱛᱟᱝ ᱟᱫᱮᱨ ᱠᱮᱫᱟ ᱟᱨ ᱪᱮᱫ ᱞᱮᱠᱟ ᱱᱩᱠᱩ ᱠᱚ ᱨᱟᱹᱥᱠᱟᱹᱜ ᱠᱟᱱᱟ, ᱱᱚᱣᱟ ᱪᱮᱫ ᱞᱮᱠᱟ ᱥᱟᱱᱛᱟᱲ ᱠᱚᱠᱚ ᱨᱟᱹᱥᱠᱟᱹᱜ ᱠᱟᱱᱟ ᱢᱮᱱᱛᱮ ᱱᱚᱣᱟ ᱢᱟᱨᱟᱝ ᱫᱤᱱ ᱡᱟᱦᱟᱸᱭ ᱠᱚ ᱪᱟᱞᱟᱣ ᱟᱠᱟᱱ, ᱡᱟᱦᱟᱸ ᱫᱚ ᱤᱥᱟᱹᱭ ᱫᱷᱚᱨᱚᱢ ᱛᱮ ᱡᱟᱦᱟᱸᱭ ᱠᱚ ᱪᱟᱞᱟᱣ ᱟᱠᱟᱱ, ᱡᱟᱦᱟᱸᱭ ᱫᱚ ᱟᱵᱚᱣᱟᱜ ᱚᱨᱤᱡᱤᱱᱟᱞ ᱫᱷᱚᱨᱚᱢ ᱠᱷᱚᱱ ᱜᱮ ᱚᱠᱚᱭ ᱤᱥᱟᱹᱭ ᱫᱷᱚᱨᱚᱢ ᱠᱚ ᱠᱚᱱᱵᱷᱟᱨᱴ ᱠᱟᱛᱮ ᱠᱚ ᱪᱟᱞᱟᱣ ᱟᱠᱟᱱ, ᱩᱱᱠᱩ ᱪᱮᱫ ᱞᱮᱠᱟ ᱠᱚ ᱨᱟᱹᱥᱠᱟᱹᱜ ᱠᱟᱱᱟ, ᱱᱚᱣᱟ ᱤᱫᱤ ᱠᱟᱛᱮ ᱪᱮᱫ ᱟᱢ ᱴᱷᱮᱱ ᱟᱯᱰᱮᱴ ᱢᱮᱱᱟᱜᱼᱟ, ᱢᱟᱨᱰᱤ ᱜᱚᱢᱠᱮ? ᱟᱞᱮ ᱦᱚᱸ ᱚᱱᱠᱟ ᱜᱮ ᱛᱮᱦᱮᱧ ᱫᱚ ᱮᱱᱛᱮᱫ ᱱᱩᱠᱩ ᱟᱵᱚ ᱠᱚᱨᱮᱱ, ᱟᱵᱚ ᱜᱟᱛᱟᱠ ᱨᱮᱱ ᱦᱚᱲ ᱠᱟᱱ ᱜᱮᱭᱟ ᱠᱚ ᱟᱨ ᱯᱮᱲᱟ ᱦᱚᱸ ᱠᱟᱱ ᱜᱮᱭᱟ ᱠᱚ᱾ ᱟᱫᱚ ᱦᱚᱞᱟ ᱫᱚ ᱵᱚᱞᱮ, ᱦᱚᱞᱟ ᱠᱷᱚᱡ ᱫᱚ ᱵᱚᱞᱮ ᱚᱱᱟ ᱢᱟᱨᱟᱝ ᱫᱤᱱ ᱵᱚᱞᱚ ᱠᱟᱱᱟ᱾ ᱦᱚᱞᱟ ᱢᱟ 24, ᱟᱨ ᱛᱮᱦᱮᱧ ᱫᱚ ᱫᱤᱛᱤᱭᱚ ᱫᱤᱱ ᱠᱟᱱᱟ᱾ ᱦᱮᱸ, ᱛᱮᱦᱮᱧ ᱫᱚ ᱥᱮᱠᱮᱱᱰ ᱫᱤᱱ ᱠᱟᱱᱟ᱾ ᱟᱫᱚ ᱥᱮᱠᱮᱱᱰ ᱫᱤᱱ ᱞᱮᱠᱟᱛᱮ ᱟᱞᱮ ᱦᱚᱸᱠᱚ ᱱᱮᱣᱛᱟ ᱟᱠᱟᱫ ᱞᱮᱭᱟ᱾ ᱛᱮᱦᱮᱧ ᱠᱚ ᱱᱮᱣᱛᱟ ᱟᱠᱟᱫ ᱞᱮᱭᱟ᱾ ᱟᱨ ᱚᱱᱟᱢ ᱧᱮᱞ ᱞᱮᱠᱷᱟᱡ ᱫᱚ ᱮᱠᱫᱚᱢ ᱦᱟᱦᱟᱲᱟ ᱩᱛᱟᱹᱨ, ᱟᱢ ᱦᱚᱸ ᱦᱤᱡᱩᱜ ᱥᱟᱱᱟ ᱢᱮᱭᱟ᱾ ᱱᱚᱜᱼᱚᱭ ᱟᱫᱚ ᱚᱱᱟ ᱵᱟᱹᱴᱤ ᱵᱟᱹᱴᱤ ᱟᱨ ᱠᱷᱟᱞᱟᱜ ᱠᱷᱟᱞᱟᱜ ᱟᱨ ᱛᱷᱟᱹᱨᱤ ᱛᱷᱟᱹᱨᱤ᱾ ᱦᱮᱸ? ᱦᱮᱸ, ᱚᱱᱟ ᱟᱫᱚ ᱪᱮᱫᱟᱜ ᱨᱟᱹᱥᱠᱟᱹ ᱫᱚ ᱵᱟᱢ ᱟᱹᱭᱠᱟᱹᱣᱟ? ᱱᱚᱜᱼᱚᱭ ᱱᱚᱰᱮ ᱦᱚᱸ ᱚᱱᱠᱟ ᱜᱮ᱾ ᱚᱱᱟ ᱢᱟ ᱫᱟᱠᱟ ᱩᱛᱩ, ᱚᱱᱟ ᱢᱟ ᱡᱚᱢ ᱧᱩ ᱢᱟ ᱛᱟᱦᱮᱱ ᱜᱮᱭᱟ᱾ ᱢᱟᱨᱰᱤ ᱜᱚᱢᱠᱮ, ᱡᱚᱢ ᱧᱩ ᱫᱚ ᱛᱟᱦᱮᱱ ᱜᱮᱭᱟ, ᱫᱟᱠᱟ ᱩᱛᱩ ᱛᱟᱦᱮᱱ ᱜᱮᱭᱟ ᱚᱱᱟ ᱫᱚ᱾ ᱦᱮᱸ᱾ ᱤᱱᱟᱹ ᱠᱷᱚᱡ ᱟᱨ ᱪᱮᱫ ᱞᱮᱠᱟ ᱨᱟᱹᱥᱠᱟᱹ? ᱨᱟᱹᱥᱠᱟᱹ ᱫᱚ ᱱᱤᱛᱚᱜ ᱨᱟᱹᱥᱠᱟᱹ ᱵᱟᱲᱟ ᱵᱷᱟᱜᱟᱣ ᱠᱟᱛᱮ ᱞᱮ ᱦᱮᱡ ᱮᱱᱟ, ᱟᱫᱚ ᱚᱱᱟᱛᱮ ᱱᱤᱛᱚᱜ ᱫᱚ ᱡᱚᱢ ᱧᱩ ᱥᱮᱫ ᱞᱮ ᱦᱮᱡ ᱠᱟᱱᱟ᱾ ᱢᱟᱨᱟᱝ ᱫᱤᱱ ᱵᱟᱵᱚᱛ ᱨᱮ ᱡᱟᱦᱟᱸ ᱟᱢ ᱠᱚ ᱱᱮᱣᱛᱟ ᱟᱠᱟᱫ ᱢᱮᱭᱟ, ᱢᱟᱨᱟᱝ ᱫᱤᱱ ᱵᱟᱵᱚᱛ ᱨᱮ ᱱᱩᱠᱩᱣᱟᱜ ᱪᱮᱫ ᱥᱩᱵᱚᱥᱟ, ᱪᱮᱫ ᱠᱷᱚᱵᱚᱨ ᱢᱮᱱᱟᱜᱼᱟ? ᱚᱱᱟ ᱤᱫᱤ ᱠᱟᱛᱮ ᱪᱮᱫ ᱮᱢ ᱢᱮᱱ ᱠᱮᱭᱟ? ᱢᱟᱨᱟᱝ ᱫᱤᱱᱚᱜ ᱠᱟᱱᱟ ᱠᱚ, ᱛᱮᱦᱮᱧ ᱨᱟᱹᱥᱠᱟᱹᱜ ᱠᱟᱱᱟ ᱠᱚ ᱩᱱᱠᱩ, ᱢᱮᱱᱠᱷᱟᱱ ᱢᱟᱨᱟᱝ ᱫᱤᱱ ᱤᱫᱤ ᱠᱟᱛᱮ ᱪᱮᱫ ᱮᱢ ᱢᱮᱱ ᱠᱮᱭᱟ? ᱢᱟᱨᱟᱝ ᱫᱤᱱ ᱤᱫᱤ ᱠᱟᱛᱮ ᱫᱚ ᱮᱱᱛᱮᱫ ᱢᱮᱱ ᱨᱮᱭᱟᱜ ᱫᱚ ᱱᱤᱭᱟᱹ ᱜᱮ, ᱱᱚᱣᱟ ᱢᱤᱫᱴᱮᱡ ᱢᱚᱦᱟᱯᱩᱨᱩᱥᱟᱜ ᱡᱚᱱᱢᱚ ᱫᱤᱱ ᱠᱟᱱᱟ᱾ ᱟᱨ ᱢᱚᱦᱟᱯᱩᱨᱩᱥᱟᱜ ᱡᱚᱱᱢᱚ ᱫᱤᱱ ᱥᱮᱫ ᱞᱮᱠᱟᱛᱮ ᱮᱱᱟᱱ ᱦᱚᱸ ᱱᱚᱣᱟ ᱫᱤᱥᱚᱢ ᱨᱮᱱ ᱜᱮ ᱢᱟᱨᱟᱝ ᱢᱚᱱᱛᱨᱤ, ᱢᱟᱱᱮ ᱯᱨᱚᱫᱷᱟᱱ ᱢᱚᱱᱛᱨᱤ, ᱱᱚᱣᱟ ᱡᱟᱦᱟᱸᱭ ᱡᱤᱥᱩ ᱢᱟᱹᱥᱤ ᱠᱚ ᱟᱸᱜᱚᱪ ᱠᱟᱫᱮᱭᱟ ᱥᱮ ᱡᱤᱥᱩ ᱨᱮᱱ ᱵᱷᱚᱠᱛᱚ ᱠᱟᱱᱟ ᱠᱚ, ᱩᱱᱠᱩ ᱞᱟᱹᱜᱤᱫ ᱥᱩᱵᱷᱮᱪᱷᱟ ᱵᱟᱹᱱᱤ ᱮᱢ ᱠᱮᱫᱟ᱾ ᱡᱮᱢᱚᱱ ᱱᱚᱣᱟ ᱢᱟᱨᱟᱝ ᱫᱤᱱ ᱥᱮᱫ ᱞᱮᱠᱟᱛᱮ ᱱᱤᱡᱮᱨ ᱱᱤᱡᱮᱨ ᱜᱷᱟᱨᱚᱸᱡᱽ ᱨᱮᱭᱟᱜ ᱠᱟᱛᱷᱟ, ᱱᱤᱡᱮᱨ ᱥᱚᱝᱥᱟᱨ ᱨᱮᱭᱟᱜ ᱠᱟᱛᱷᱟ, ᱱᱤᱡᱮᱨ ᱥᱚᱢᱟᱡᱽ ᱨᱮᱭᱟᱜ ᱠᱟᱛᱷᱟ, ᱱᱤᱡᱮᱨ ᱡᱟᱹᱛ ᱨᱮᱭᱟᱜ ᱠᱟᱛᱷᱟ, ᱟᱨ ᱥᱟᱱᱟᱢᱟᱜ ᱜᱮ ᱥᱟᱶᱛᱮ ᱫᱤᱥᱚᱢ ᱨᱮᱭᱟᱜ ᱠᱟᱛᱷᱟ ᱦᱚᱸ, ᱫᱤᱥᱚᱢ ᱦᱚᱸ ᱡᱮᱢᱚᱱ ᱢᱚᱡᱽ ᱥᱮᱫ ᱞᱟᱦᱟᱜ ᱟᱨ ᱥᱟᱱᱟᱢ ᱫᱤᱥᱚᱢ ᱨᱮᱱ ᱦᱚᱲ ᱠᱚ ᱡᱮᱢᱚᱱ, ᱱᱚᱣᱟ ᱫᱷᱟᱹᱨᱛᱤ ᱨᱮᱱ ᱦᱚᱲ ᱠᱚ ᱡᱚᱛᱚ ᱠᱚᱜᱮ ᱡᱮᱢᱚᱱ ᱢᱚᱡᱽ ᱵᱚᱱ ᱛᱟᱦᱮᱱ, ᱥᱩᱞᱩᱠ ᱟᱨ ᱱᱤᱨᱟᱹᱭ ᱵᱚᱱ ᱛᱟᱦᱮᱱ, ᱟᱨ ᱱᱚᱣᱟ ᱵᱷᱟᱨᱚᱛ ᱫᱤᱥᱚᱢ ᱦᱚᱸ ᱞᱟᱦᱟ ᱪᱟᱞᱟᱜ ᱥᱟᱶᱛᱮ ᱥᱟᱱᱟᱢ ᱡᱟᱹᱛᱤ ᱡᱚᱱᱚᱜᱳᱥᱴᱤ ᱥᱮ ᱱᱤᱡᱮᱨ ᱡᱟᱹᱛ ᱨᱮᱱᱟᱜ ᱡᱚᱛᱚ ᱥᱚᱢᱟᱡᱽ ᱠᱚᱦᱚᱸ ᱡᱚᱛᱚ ᱥᱟᱱᱟᱢᱟᱜ ᱜᱮ ᱥᱚᱢᱟᱱ ᱛᱮ ᱞᱟᱦᱟᱜ᱾ ᱚᱱᱟᱜᱮ ᱛᱤᱦᱤᱧ ᱫᱚ ᱱᱚᱣᱟ ᱵᱷᱨᱟᱛᱨᱤᱛᱛᱚ ᱵᱳᱫᱷ ᱥᱮ ᱛᱤᱦᱤᱧ ᱫᱚ ᱱᱚᱣᱟ ᱢᱚᱡᱽ ᱥᱚᱢᱚᱭ ᱠᱟᱱᱟ, ᱢᱚᱡᱽ ᱫᱤᱱ ᱠᱟᱱᱟ᱾ ᱮᱱᱛᱮᱫ ᱛᱤᱦᱤᱧᱟᱜ ᱫᱤᱱ ᱨᱮᱜᱮ ᱯᱨᱚᱵᱷᱩ ᱡᱤᱥᱩ ᱢᱟᱹᱥᱤ ᱫᱚᱭ ᱡᱟᱱᱟᱢ ᱞᱮᱱᱟ᱾ ᱢᱟᱨᱰᱤ ᱜᱚᱢᱠᱮ, ᱯᱨᱚᱵᱷᱩ ᱡᱤᱥᱩ ᱢᱟᱹᱥᱤ ᱡᱟᱱᱟᱢ ᱞᱮᱱᱟ, ᱢᱮᱱᱠᱷᱟᱱ ᱚᱱᱟ ᱠᱟᱛᱷᱟ ᱫᱚ ᱵᱟᱹᱧ ᱢᱮᱱᱫᱟ, ᱢᱮᱱᱠᱷᱟᱱ ᱢᱟᱨᱰᱤ ᱜᱚᱢᱠᱮ, ᱦᱮᱞᱳ᱾ ᱱᱩᱠᱩ ᱴᱷᱮᱡ᱾ ᱦᱮᱞᱳ, ᱢᱟᱨᱰᱤ ᱜᱚᱢᱠᱮ᱾ ᱟᱥᱟᱢ ᱴᱚᱴᱷᱟ᱾ ᱦᱮᱸ, ᱢᱟᱨᱰᱤ ᱜᱚᱢᱠᱮ, ᱱᱚᱣᱟ ᱠᱟᱛᱷᱟᱧ ᱢᱮᱱᱫᱟ, ᱯᱨᱚᱵᱷᱩ ᱡᱤᱥᱩ ᱢᱟᱹᱥᱤ ᱡᱟᱱᱟᱢ, ᱱᱚᱣᱟ ᱠᱟᱛᱷᱟ ᱵᱟᱹᱧ ᱢᱮᱱᱫᱟ, ᱢᱮᱱᱠᱷᱟᱱ ᱱᱚᱰᱮ ᱛᱮᱦᱮᱧᱟᱜ ᱫᱤᱱ ᱨᱮ ᱤᱥᱟᱹᱭ ᱦᱚᱨᱟ ᱨᱮ ᱥᱮ ᱱᱚᱣᱟ ᱢᱟᱨᱟᱝ ᱫᱤᱱ ᱞᱮᱠᱟᱛᱮ ᱪᱮᱫ ᱞᱮᱠᱟ ᱠᱚ ᱨᱟᱹᱥᱠᱟᱹᱜ ᱠᱟᱱᱟ? ᱟᱹᱛᱩ ᱟᱹᱛᱩ ᱨᱮ ᱪᱮᱫ ᱮᱢ ᱧᱮᱞ ᱠᱮᱫᱟ ᱥᱮ ᱛᱮᱦᱮᱧᱟᱜ ᱫᱤᱱ ᱨᱮ ᱟᱢ ᱪᱮᱫ ᱞᱮᱠᱟᱢ ᱚᱱᱩᱢᱟᱱ ᱠᱮᱫ ᱠᱚᱣᱟ? ᱪᱮᱫ ᱱᱚᱣᱟ ᱤᱫᱤ ᱠᱟᱛᱮ ᱪᱮᱫ ᱞᱮᱠᱟᱢ ᱢᱮᱱ ᱠᱮᱭᱟ? ᱟᱵᱚ ᱦᱚᱲ ᱚᱱᱟᱨᱮ ᱛᱤᱱᱟᱹᱜ ᱜᱟᱱ ᱞᱟᱠᱮᱨ ᱦᱮᱱᱟᱜ ᱠᱚᱣᱟ ᱟᱨ ᱱᱚᱣᱟ ᱤᱫᱤ ᱠᱟᱛᱮ ᱛᱤᱱᱟᱹᱜ ᱜᱟᱱ ᱟᱵᱚ ᱥᱚᱢᱟᱡᱽ ᱨᱮᱭᱟᱜ ᱢᱤᱫᱴᱮᱱ ᱞᱟᱦᱟᱱᱛᱤ ᱦᱩᱭᱩᱜ ᱠᱟᱱᱟ ᱥᱮ ᱛᱟᱭᱚᱢ ᱦᱩᱭᱩᱜ ᱠᱟᱱᱟ, ᱱᱚᱣᱟ ᱤᱫᱤ ᱠᱟᱛᱮ ᱪᱮᱫ ᱮᱢ ᱢᱮᱱ ᱠᱮᱭᱟ? ᱦᱮᱸ, ᱟᱛᱳ ᱟᱛᱳ ᱦᱚᱲ ᱡᱟᱦᱟᱸᱭ ᱫᱚ ᱤᱭᱟᱹ ᱨᱮᱱ ᱵᱷᱚᱠᱛᱚ ᱠᱟᱱᱟ ᱠᱚ, ᱡᱤᱥᱩ ᱨᱮᱱ ᱵᱷᱚᱠᱛᱚ ᱠᱟᱱᱟ ᱠᱚ, ᱩᱱᱠᱩ ᱫᱚ ᱟᱹᱰᱤ ᱟᱸᱴ ᱜᱮᱠᱚ ᱨᱟᱹᱥᱠᱟᱹᱜ ᱠᱟᱱᱟ᱾ ᱮᱱᱛᱮᱫ ᱩᱱᱠᱩᱣᱟᱜ ᱫᱚ ᱛᱤᱦᱤᱧ ᱫᱚ ᱵᱷᱟᱹᱜᱤ ᱫᱤᱱ ᱠᱟᱱᱟ, ᱢᱚᱡᱽ ᱫᱤᱱ ᱠᱟᱱᱟ, ᱨᱟᱹᱥᱠᱟᱹᱜ ᱫᱤᱱ ᱠᱟᱱᱟ᱾ ᱟᱨ ᱚᱱᱟᱛᱮ ᱩᱱᱠᱩ ᱫᱚ ᱨᱟᱹᱥᱠᱟᱹᱜ ᱠᱟᱱᱟ ᱠᱚ᱾ ᱟᱨ ᱵᱟᱫ ᱵᱟᱹᱠᱤ ᱦᱚᱲ ᱦᱚᱸ ᱡᱟᱦᱟᱸᱭ ᱦᱚᱲ ᱠᱚ ᱱᱮᱣᱛᱟ ᱵᱟᱨᱛᱤ ᱟᱠᱟᱫ ᱠᱚᱣᱟ, ᱩᱱᱠᱩ ᱦᱚᱸᱠᱚ ᱨᱟᱹᱥᱠᱟᱹᱜ ᱠᱟᱱᱟ ᱠᱚ, ᱠᱩᱥᱤ ᱠᱚ ᱟᱹᱭᱠᱟᱹᱣ ᱮᱫᱟ᱾ ᱦᱮᱸ, ᱵᱮᱥ ᱠᱟᱛᱷᱟ᱾ ᱢᱟᱨᱰᱤ ᱜᱚᱢᱠᱮ, ᱢᱤᱫᱴᱤᱡ ᱠᱟᱛᱷᱟ ᱠᱩᱞᱤ ᱢᱮᱭᱟ, ᱱᱚᱣᱟ ᱜᱮ ᱛᱤᱦᱤᱧ ᱫᱚ 25 ᱰᱤᱥᱮᱢᱵᱚᱨ, ᱢᱮᱱᱠᱷᱟᱱ 24 ᱰᱤᱥᱮᱢᱵᱚᱨ ᱟᱨ ᱦᱚᱞᱟ ᱯᱟᱨᱚᱢᱮᱱ ᱜᱮ ᱛᱤᱦᱤᱧ 25 ᱰᱤᱥᱮᱢᱵᱚᱨ, ᱢᱮᱱᱠᱷᱟᱱ ᱱᱚᱣᱟ ᱢᱤᱫᱴᱮᱱ ᱨᱟᱹᱥᱠᱟᱹ ᱫᱤᱱ ᱠᱟᱱ ᱛᱟᱠᱚᱣᱟ ᱱᱩᱠᱩ᱾ ᱢᱮᱱᱠᱷᱟᱱ ᱱᱚᱝᱠᱟ ᱞᱮᱠᱟᱱᱟᱜ ᱫᱤᱱ ᱨᱮ ᱩᱱᱠᱩ ᱪᱮᱫ ᱞᱮᱠᱟ ᱥᱟᱡᱟᱣ ᱥᱟᱯᱲᱟᱣ ᱠᱚ ᱫᱚᱦᱚ ᱞᱮᱫᱟ ᱟᱨ ᱱᱚᱣᱟ ᱞᱮᱠᱟᱛᱮ ᱪᱮᱫ ᱞᱮᱠᱟ ᱩᱱᱠᱩ ᱢᱟᱱᱮ ᱥᱟᱡᱟᱣ ᱥᱟᱯᱲᱟᱣ ᱟᱛᱟᱝ ᱫᱟᱨᱟᱢ ᱠᱟᱹᱢᱤ ᱦᱚᱨᱟ ᱪᱮᱫ ᱞᱮᱠᱟ ᱩᱱᱠᱩ ᱢᱟᱱᱮ ᱟᱛᱟᱝ ᱫᱟᱨᱟᱢ ᱞᱟᱹᱜᱤᱫ ᱪᱮᱫ ᱞᱮᱠᱟ ᱥᱟᱡᱟᱣ ᱠᱚ ᱛᱟᱦᱮᱸ ᱠᱟᱱᱟ, ᱩᱱᱠᱩ ᱪᱮᱫ ᱞᱮᱠᱟᱱᱟᱜ ᱠᱩᱨᱩᱢᱩᱴᱩ ᱛᱟᱦᱮᱸ ᱠᱟᱱ ᱛᱟᱠᱚᱣᱟ ᱩᱱᱠᱩ, ᱟᱨ ᱯᱮᱲᱟ ᱠᱚ ᱱᱮᱣᱛᱟ ᱵᱟᱹᱲᱛᱤ ᱠᱟᱛᱮ ᱡᱚᱢ ᱧᱩ ᱦᱚᱪᱚ ᱞᱟᱹᱜᱤᱫ ᱪᱮᱫ ᱞᱮᱠᱟᱱᱟᱜ ᱩᱱᱠᱩ ᱠᱩᱨᱩᱢᱩᱴᱩ ᱛᱟᱦᱮᱸ ᱠᱟᱱ ᱛᱟᱠᱚᱣᱟ ᱛᱮᱦᱮᱧᱟᱜ ᱫᱤᱱ ᱨᱮ? ᱡᱮᱦᱮᱛᱩ ᱟᱵᱮᱱ ᱵᱮᱱ ᱪᱟᱞᱟᱣ ᱠᱟᱱᱟ ᱧᱮᱞ ᱞᱮᱠᱟ ᱛᱮᱫᱚ ᱱᱩᱠᱩ, ᱦᱮᱸ, ᱧᱮᱞ ᱞᱮᱠᱟ ᱛᱮᱫᱚ ᱟᱹᱰᱤ ᱢᱚᱸᱡᱽ ᱥᱟᱡᱟᱣ ᱥᱟᱯᱲᱟᱣ ᱛᱟᱦᱮᱸ ᱠᱟᱱ ᱛᱟᱠᱚᱣᱟ᱾ ᱟᱨ ᱥᱟᱶᱛᱮ ᱱᱚᱰᱮ ᱢᱤᱫᱴᱮᱡ ᱪᱤᱛᱟᱹᱨᱤᱧ ᱧᱮᱞ ᱦᱚᱪᱚ ᱵᱚᱱᱟ᱾ ᱮᱱᱛᱮᱫ ᱱᱚᱜᱼᱚ ᱱᱚᱝᱠᱟ ᱩᱱᱠᱩ ᱫᱚ ᱛᱮᱦᱮᱧᱟᱜ ᱫᱤᱱ ᱨᱮᱫᱚ ᱦᱮᱸ᱾ ᱱᱚᱜᱼᱚ ᱱᱚᱝᱠᱟ ᱜᱷᱟᱨᱚᱸᱡᱽ ᱜᱷᱟᱨᱚᱸᱡᱽ, ᱱᱚᱜᱼᱚ ᱱᱚᱝᱠᱟ ᱜᱷᱟᱨᱚᱸᱡᱽ ᱜᱷᱟᱨᱚᱸᱡᱽ ᱩᱱᱠᱩ ᱱᱚᱜᱼᱚ ᱱᱚᱝᱠᱟ ᱠᱚ ᱥᱟᱡᱟᱣ ᱥᱟᱯᱲᱟᱣᱟ᱾ ᱟᱪᱪᱷᱟ᱾ ᱱᱚᱜᱼᱚ ᱱᱚᱝᱠᱟ ᱠᱚ ᱥᱟᱡᱟᱣ ᱥᱟᱯᱲᱟᱣ ᱠᱟᱫᱟ᱾ ᱱᱚᱰᱮ ᱫᱚ ᱠᱟᱹᱴᱤᱡ ᱢᱟᱪᱷᱟ ᱠᱚ ᱥᱟᱡᱟᱣ ᱥᱟᱯᱲᱟᱣ ᱠᱟᱫᱟ᱾ ᱟᱨᱦᱚᱸ ᱜᱤᱨᱡᱟᱹ ᱠᱚᱨᱮ ᱫᱚ ᱱᱚᱣᱟ ᱠᱷᱚᱱ ᱞᱟᱹᱴᱩ ᱞᱟᱹᱴᱩ, ᱞᱟᱹᱴᱩ ᱞᱟᱹᱴᱩ ᱦᱳᱨᱰᱤᱝ ᱨᱮᱠᱚ ᱞᱟᱜᱟᱣ ᱠᱟᱫᱟ᱾ ᱟᱨ ᱱᱚᱣᱟ ᱜᱷᱟᱨᱚᱸᱡᱽ ᱨᱮᱦᱚᱸ ᱚᱱᱠᱟ ᱜᱮ ᱢᱚᱡᱽ ᱜᱮ ᱠᱚ ᱥᱟᱡᱟᱣ ᱥᱟᱯᱲᱟᱣ ᱠᱟᱫᱟ᱾ ᱥᱟᱶᱛᱮ ᱱᱚᱣᱟ ᱜᱷᱟᱨᱚᱸᱡᱽ ᱨᱮᱱ ᱦᱚᱲ ᱦᱚᱸ ᱢᱮᱱᱟᱜ ᱠᱚᱣᱟ᱾ ᱱᱚᱜᱼᱚ ᱱᱚᱝᱠᱟ ᱠᱚ ᱥᱟᱡᱟᱣ ᱥᱟᱯᱲᱟᱣ ᱠᱟᱫᱟ᱾ ᱥᱟᱶᱛᱮ ᱱᱚᱜᱼᱚ ᱱᱚᱝᱠᱟ ᱯᱮᱲᱟ ᱠᱚᱦᱚᱸ ᱠᱚ, ᱢᱟᱱᱮ ᱠᱚ ᱦᱚᱦᱚ ᱟᱠᱟᱫ ᱠᱚᱣᱟ ᱟᱨ ᱱᱚᱜᱼᱚᱭ ᱱᱮᱣᱛᱟ ᱵᱟᱨᱛᱮ ᱛᱮᱠᱚ ᱡᱚᱢ ᱦᱚᱪᱚᱭᱮᱫ ᱠᱚᱣᱟ᱾ ᱟᱫᱚ ᱱᱚᱰᱮ ᱜᱮ ᱜᱷᱟᱨᱚᱸᱡᱽ ᱨᱮᱱ ᱢᱩᱨᱩᱵᱤ ᱢᱮᱱᱟᱭᱟ, ᱱᱩᱭ ᱠᱩᱞᱤᱭᱮᱢ᱾ ᱦᱮᱸ, ᱜᱚᱝᱠᱮ, ᱦᱳᱭ, ᱢᱟᱨᱰᱤ ᱜᱚᱝᱠᱮ, ᱱᱩᱭ, ᱟᱪᱪᱷᱟ, ᱛᱮᱦᱮᱧ ᱠᱚ ᱡᱚᱢ ᱧᱩ ᱪᱮᱫ ᱠᱚ ᱡᱚᱢ ᱧᱩ ᱦᱚᱪᱚᱭᱮᱫ ᱠᱚᱣᱟ, ᱪᱮᱫ ᱠᱚ? ᱦᱮᱸ, ᱢᱟ ᱟᱫᱚ ᱚᱱᱟ ᱜᱮ ᱞᱟᱹᱭᱟ ᱱᱟᱦᱟᱜ᱾ ᱜᱷᱟᱨᱚᱸᱡᱽ ᱨᱮᱱ ᱢᱩᱨᱩᱵᱤ ᱠᱟᱱᱟᱭ᱾ ᱴᱷᱤᱠ ᱜᱮᱭᱟ, ᱞᱟᱹᱭᱟᱢ ᱫᱤᱫᱤ, ᱪᱮᱫ ᱞᱮᱠᱟ? ᱦᱮᱸ, ᱚᱱᱟᱢ ᱟᱹᱜᱩ ᱟᱠᱟᱫ, ᱥᱟᱢᱟᱝ ᱨᱮᱢ ᱫᱚᱦᱚ ᱟᱠᱟᱫᱼᱟ᱾ ᱢᱟ ᱞᱟᱹᱭ ᱢᱮ, ᱟᱢᱟᱜ ᱧᱩᱛᱩᱢ ᱢᱟᱲᱟᱝ ᱞᱟᱹᱭ ᱢᱮ᱾ ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱤᱱᱚᱛᱤ, ᱢᱤᱱᱚᱛᱤ ᱦᱟᱸᱥᱫᱟ᱾ ᱦᱮᱸ, ᱛᱮᱦᱮᱧ ᱩᱱᱠᱩ ᱯᱮᱲᱟ ᱯᱮ ᱱᱮᱣᱛᱟ ᱵᱟᱨᱛᱤ ᱟᱠᱟᱫ ᱠᱚ, ᱛᱮᱦᱮᱧ ᱪᱮᱫ ᱠᱚ ᱡᱚᱢ ᱧᱩ ᱯᱮ ᱮᱢᱟ ᱠᱚ ᱠᱟᱱᱟ? ᱥᱤᱢ ᱡᱤᱞ ᱩᱛᱩ ᱟᱨ ᱫᱟᱹᱞ ᱩᱛᱩ, ᱟᱨᱦᱚᱸ ᱵᱷᱟᱡᱟ ᱠᱚ ᱢᱮᱱᱟᱜᱼᱟ, ᱦᱮᱸ᱾ ᱯᱟᱯᱚᱲ ᱠᱚ ᱢᱮᱱᱟᱜᱼᱟ᱾ ᱦᱮᱸ, ᱛᱤᱱᱟᱹᱜ ᱜᱟᱱ ᱯᱮᱲᱟ ᱯᱮ ᱱᱮᱣᱛᱟ ᱟᱠᱟᱫ ᱠᱚ ᱛᱮᱦᱮᱧ? ᱱᱮᱣᱛᱟ ᱟᱠᱟᱫ ᱠᱚᱣᱟᱞᱮ ᱢᱚᱴᱟᱢᱩᱴᱤ 20 ᱡᱚᱱ ᱜᱟᱱ ᱫᱚᱞᱮ ᱡᱟᱨᱣᱟ ᱟᱠᱟᱱᱟ᱾ ᱡᱚᱛᱚ ᱠᱚ ᱦᱮᱡ ᱠᱟᱱᱟ ᱥᱮ ᱵᱟᱝ ᱛᱮᱦᱮᱧ? ᱦᱮᱸ? ᱡᱚᱛᱚ ᱠᱚ ᱦᱮᱡ ᱠᱟᱱᱟ ᱥᱮ ᱵᱟᱝ ᱛᱮᱦᱮᱧ? ᱦᱮᱸ, ᱡᱚᱛᱚ ᱜᱮᱠᱚ ᱦᱮᱡ ᱠᱟᱱᱟ᱾ ᱟᱫᱚᱢ ᱫᱚ ᱱᱚᱣᱟ ᱚᱲᱟᱜ ᱨᱮ ᱫᱟᱠᱟ ᱠᱚ ᱡᱚᱢ ᱮᱫᱟ, ᱟᱫᱚᱢ ᱫᱚ ᱦᱟᱱᱟ ᱚᱲᱟᱜ ᱨᱮ᱾ ᱟᱫᱚ ᱛᱮᱦᱮᱧᱟᱜ ᱫᱤᱱ ᱨᱮ ᱡᱮᱦᱮᱛᱩ ᱟᱯᱮ ᱯᱮ ᱱᱮᱣᱛᱟ ᱟᱠᱟᱫ ᱠᱚᱣᱟ ᱟᱨ ᱟᱵᱮᱱ ᱡᱩᱨᱤᱯᱟᱹᱨᱤ ᱠᱚ ᱱᱮᱣᱛᱟ ᱟᱠᱟᱫ ᱵᱮᱱᱟ ᱥᱮ ᱡᱟᱦᱟᱸ ᱨᱮᱠᱚ ᱱᱮᱣᱛᱟ ᱟᱠᱟᱫ ᱵᱮᱱᱟ ᱥᱮ ᱵᱟᱝ ᱛᱮᱦᱮᱧ? ᱟᱵᱮᱱ ᱜᱮ ᱱᱮᱣᱛᱟ ᱟᱠᱟᱫ ᱵᱮᱱᱟ ᱥᱮ ᱵᱟᱝ ᱟᱵᱮᱱ? ᱟᱹᱞᱤᱧ ᱦᱚᱸᱠᱚ ᱱᱮᱣᱛᱟ ᱞᱤᱧ ᱜᱮᱭᱟ᱾ ᱦᱮᱸ, ᱟᱫᱚ ᱟᱵᱮᱱ ᱪᱮᱫᱟᱜ ᱵᱮᱱ ᱪᱟᱞᱟᱣ ᱠᱟᱱᱟ? ᱦᱮᱸ? ᱟᱵᱮᱱ ᱛᱤᱱ ᱥᱚᱢᱚᱭ ᱵᱮᱱ ᱪᱟᱞᱟᱜᱼᱟ ᱟᱵᱮᱱ ᱫᱚ ᱟᱫᱚ? ᱟᱹᱞᱤᱧ ᱫᱚ ᱦᱟᱸᱜ ᱟᱠᱚᱣᱟᱜ ᱥᱚᱨᱦᱟᱭ ᱨᱮᱞᱤᱧ ᱪᱟᱞᱟᱜᱼᱟ᱾ ᱩᱱᱠᱩᱣᱟᱜ ᱥᱚᱨᱦᱟᱭ ᱪᱮᱫ? ᱟᱯᱮ ᱢᱤᱫ ᱫᱚᱢ ᱯᱮ ᱥᱚᱨᱦᱟᱭᱚᱜ ᱠᱟᱱᱟ, ᱟᱫᱚ ᱩᱱᱠᱩᱣᱟᱜ ᱥᱚᱨᱦᱟᱭ ᱫᱚ ᱚᱠᱟᱴᱟᱜ ᱠᱟᱱ ᱛᱟᱠᱚᱣᱟ ᱟᱨᱦᱚᱸ? ᱥᱮ ᱩᱱᱠᱩ ᱛᱟᱨ ᱢᱟᱱᱮ ᱡᱟᱦᱟᱸᱭ ᱱᱚᱰᱮ ᱠᱚ ᱦᱮᱡ ᱟᱠᱟᱱ, ᱩᱱᱠᱩ ᱫᱚ, ᱡᱟᱦᱟᱸᱭ ᱡᱟᱦᱟᱸᱭ ᱱᱚᱰᱮ ᱠᱚ ᱦᱮᱡ ᱠᱟᱱ, ᱩᱱᱠᱩ ᱫᱚ ᱱᱚᱰᱮ ᱛᱤᱱᱟᱹᱜ ᱠᱚ ᱦᱮᱡ ᱠᱟᱱ, ᱱᱩᱠᱩ ᱫᱚ ᱡᱚᱛᱚ ᱜᱮ ᱚ, ᱥᱟᱨᱱᱟ ᱥᱚᱢᱟᱡᱽ, ᱵᱤᱫᱤᱱ ᱥᱚᱢᱟᱡᱽ ᱨᱮᱱ ᱠᱟᱱᱟ ᱠᱚ᱾ ᱠᱚ ᱦᱮᱡ ᱠᱟᱱᱟ᱾ ᱦᱳᱭ, ᱦᱳᱭ, ᱦᱳᱭ᱾ ᱵᱮᱥ ᱠᱟᱛᱷᱟ, ᱵᱮᱥ ᱠᱟᱛᱷᱟ᱾ ᱟᱨᱦᱚᱸ ᱱᱚᱜᱼᱚᱭ ᱱᱚᱰᱮ ᱥᱟᱶᱛᱮ ᱢᱤᱫᱴᱮᱡ ᱯᱮᱲᱟ ᱢᱮᱱᱟᱭᱟ ᱱᱟᱦᱟᱜ, ᱱᱩᱭ ᱦᱚᱸᱢ ᱠᱩᱞᱤ ᱫᱟᱲᱮᱣᱟᱭᱟ᱾ ᱦᱮᱸ, ᱢᱟᱥᱮ ᱞᱟᱹᱭ ᱢᱮ ᱟᱢ᱾ ᱦᱮᱸ, ᱦᱮᱸ᱾ ᱟᱢᱟᱜ ᱧᱩᱛᱩᱢ ᱢᱟᱲᱟᱝ ᱫᱤᱫᱤ, ᱟᱢᱟᱜ ᱧᱩᱛᱩᱢ᱾ ᱱᱚᱰᱮ ᱦᱚᱲ ᱪᱮᱫ ᱞᱮᱠᱟ? ᱯᱮᱲᱟ ᱦᱚᱲᱚᱜ ᱤᱧ ᱦᱮᱡ ᱟᱠᱟᱱᱟ, ᱦᱮᱡ ᱟᱠᱟᱱᱟᱞᱮ᱾ ᱦᱮᱸ, ᱟᱢᱟᱜ ᱧᱩᱛᱩᱢ ᱢᱟᱲᱟᱝ ᱮᱢ ᱞᱟᱹᱭᱟ, ᱟᱢᱟᱜ ᱧᱩᱛᱩᱢ᱾ ᱟᱢᱟᱜ ᱧᱩᱛᱩᱢ ᱪᱮᱫ ᱠᱟᱱᱟ? ᱚᱠᱟ ᱟᱹᱛᱩ ᱠᱷᱚᱱ ᱦᱮᱡ ᱠᱟᱱᱟ? ᱟᱯᱮ ᱴᱚᱞᱟ ᱧᱩᱛᱩᱢ ᱪᱮᱫ ᱠᱟᱱᱟ? ᱟᱯᱮ ᱴᱚᱞᱟ ᱧᱩᱛᱩᱢ ᱪᱮᱫ ᱠᱟᱱᱟ? ᱟᱞᱮ ᱴᱚᱞᱟ ᱫᱚ ᱵᱟᱹᱭᱦᱟᱹᱲ ᱴᱚᱞᱟ᱾ ᱟᱪᱪᱷᱟ, ᱟᱹᱰᱤ ᱵᱮᱥ᱾ ᱟᱫᱚ ᱛᱮᱦᱮᱧ ᱟᱯᱮ ᱦᱚᱸ ᱱᱚᱣᱟ ᱥᱟᱶ ᱯᱮ ᱥᱚᱨᱦᱟᱭ ᱠᱟᱱᱟ ᱥᱮ ᱟᱯᱮ ᱫᱚ ᱱᱚᱣᱟ ᱥᱚᱨᱦᱟᱭ ᱫᱚ ᱵᱟᱝ ᱠᱟᱱ ᱛᱟᱯᱮᱭᱟ? ᱵᱟᱝ ᱠᱟᱱ ᱛᱟᱞᱮᱭᱟ, ᱟᱞᱮ ᱫᱚᱞᱮ ᱦᱤᱱᱫᱩ ᱠᱟᱱᱟ᱾ ᱴᱷᱤᱠ ᱜᱮᱭᱟ, ᱟᱫᱚ ᱛᱮᱦᱮᱧ ᱠᱚ ᱱᱮᱣᱛᱟ ᱟᱹᱰᱤ ᱠᱩᱥᱤ ᱨᱟᱹᱥᱠᱟᱹ ᱛᱮᱯᱮ ᱦᱮᱡ ᱠᱟᱱᱟ᱾ ᱟᱫᱚ ᱛᱮᱦᱮᱧ ᱱᱚᱰᱮ ᱯᱮ ᱦᱮᱡ ᱮᱱᱟ, ᱪᱮᱫ ᱠᱚ ᱥᱟᱸᱫᱮᱥ ᱯᱮ ᱟᱹᱜᱩ ᱞᱮᱫᱟ ᱛᱮᱦᱮᱧ ᱱᱚᱰᱮ ᱫᱚ? ᱥᱟᱸᱫᱮᱥ ᱫᱚᱞᱮ ᱟᱹᱜᱩ ᱠᱟᱫᱟ ᱠᱷᱟᱹᱡᱟᱹᱲᱤ, ᱪᱤᱱᱤ, ᱜᱩᱲ, ᱛᱟᱵᱮᱱ᱾ ᱟᱫᱚ ᱟᱨ ᱱᱤᱛᱚᱜ, ᱦᱮᱸ᱾ ᱟᱨ ᱱᱤᱛᱚᱜ ᱪᱮᱫ ᱟᱯᱮ ᱯᱮ ᱱᱮᱣᱛᱟ ᱦᱚᱪᱚ ᱠᱟᱱᱟ, ᱟᱯᱮ ᱯᱮ ᱦᱮᱡ ᱠᱟᱱᱟ, ᱢᱮᱱᱠᱷᱟᱱ ᱟᱯᱮ ᱡᱚᱠᱷᱚᱱ ᱯᱮ ᱥᱚᱨᱦᱟᱭᱚᱜᱼᱟ, ᱩᱱ ᱥᱚᱢᱚᱭ ᱱᱩᱠᱩ ᱯᱮ ᱱᱮᱣᱛᱟ ᱠᱚᱣᱟ ᱥᱮ ᱵᱟᱝ? ᱟᱯᱮ ᱯᱮ ᱱᱮᱣᱛᱟ ᱠᱚᱣᱟ ᱥᱮ ᱵᱟᱝ ᱱᱩᱠᱩ? ᱟᱞᱮ ᱱᱮᱣᱛᱟ ᱠᱚᱣᱟᱞᱮ, ᱟᱞᱮ ᱦᱚᱸ ᱟᱞᱮᱭᱟᱜ ᱥᱚᱨᱦᱟᱭ᱾ ᱟᱞᱮᱭᱟᱜ ᱥᱚᱨᱦᱟᱭ ᱥᱚᱢᱚᱭ ᱞᱮ ᱱᱮᱣᱛᱟ ᱠᱚᱣᱟ ᱟᱞᱮ ᱦᱚᱸ᱾ ᱦᱮᱸ, ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱟᱯᱮ ᱦᱚᱸᱯᱮ ᱱᱮᱣᱛᱟ ᱦᱚᱪᱚ ᱠᱟᱱᱟ ᱟᱨ ᱟᱯᱮ ᱦᱚᱸᱯᱮ ᱱᱮᱣᱛᱟ ᱠᱚᱣᱟ, ᱟᱯᱮ ᱦᱚᱸᱯᱮ ᱱᱮᱣᱛᱟ ᱦᱚᱪᱚ ᱠᱟᱱᱟ᱾ ᱟᱹᱰᱤ ᱢᱚᱡᱽ ᱠᱟᱛᱷᱟᱢ ᱞᱟᱹᱭ ᱠᱮᱫᱟ, ᱱᱚᱣᱟ ᱫᱚ ᱟᱹᱰᱤ ᱢᱚᱡᱽ ᱠᱟᱱ ᱜᱮᱭᱟ᱾ ᱢᱮᱱᱠᱷᱟᱱ ᱱᱩᱠᱩᱣᱟᱜ ᱡᱟᱦᱟᱸ ᱫᱚ ᱢᱟᱨᱟᱝ ᱫᱤᱱ ᱧᱩᱛᱩᱢ ᱛᱮ ᱱᱩᱠᱩ ᱠᱚ ᱡᱚᱢ ᱧᱩᱜ ᱠᱟᱱ, ᱛᱮᱦᱮᱧ ᱠᱚ ᱨᱟᱹᱥᱠᱟᱹᱜ ᱠᱟᱱᱟ, ᱟᱯᱮ ᱠᱚ ᱱᱮᱣᱛᱟ ᱠᱟᱜ ᱯᱮ, ᱟᱹᱰᱤ ᱢᱚᱡᱽ ᱠᱟᱛᱷᱟ ᱠᱟᱱᱟ᱾ ᱟᱫᱚ ᱟᱯᱮ ᱛᱤᱱᱟᱹᱜ ᱦᱚᱲ ᱯᱮ ᱦᱮᱡ ᱠᱟᱱᱟ ᱛᱮᱦᱮᱧ ᱱᱚᱰᱮ? ᱟᱞᱮ? ᱦᱳᱭ᱾ ᱚᱱᱮ ᱞᱟᱹᱭ ᱠᱮᱫ 20 ᱡᱚᱱ ᱜᱟᱱ᱾ 20 ᱡᱚᱱ ᱜᱟᱱ? 20 ᱡᱚᱱ᱾ ᱵᱟᱝ, ᱟᱯᱮ ᱜᱷᱟᱨᱚᱸᱡᱽ ᱠᱷᱚᱱ ᱛᱤᱱᱟᱹᱜ ᱯᱮ ᱦᱮᱡ ᱠᱟᱱᱟ? ᱜᱤᱫᱟᱹᱨ ᱠᱚ ᱯᱤᱫᱟᱹᱨ ᱠᱚ᱾ ᱟᱯᱮ ᱜᱷᱟᱨᱚᱸᱡᱽ ᱠᱷᱚᱱ? ᱟᱯᱮ ᱜᱷᱟᱨᱚᱸᱡᱽ ᱠᱷᱚᱱ ᱛᱤᱱᱟᱹᱜ ᱯᱮ ᱦᱮᱡ ᱠᱟᱱᱟ? ᱦᱚᱸ, ᱟᱞᱮ ᱜᱷᱟᱨᱚᱸᱡᱽ ᱠᱷᱚᱱ ᱯᱩᱱ ᱦᱚᱲ ᱞᱮ ᱦᱮᱡ ᱠᱟᱱᱟ᱾ ᱚ, ᱟᱪᱪᱷᱟ, ᱟᱹᱰᱤ ᱯᱩᱱ ᱵᱮᱥ᱾ ᱦᱚᱲ, ᱟᱞᱮ ᱜᱮ ᱮᱸᱜᱟ ᱦᱚᱯᱚᱱ᱾ ᱦᱮᱸ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱢᱚᱡᱽ ᱦᱩᱭᱱᱟ᱾ ᱟᱫᱚ ᱛᱤᱦᱤᱧ ᱟᱹᱰᱤ ᱢᱚᱡᱽ ᱠᱟᱛᱷᱟ, ᱢᱟᱨᱰᱤ ᱜᱚᱢᱠᱮ, ᱟᱫᱚ ᱢᱟᱨᱰᱤ ᱜᱚᱢᱠᱮ ᱥᱮᱫ ᱤᱧ ᱪᱟᱞᱟᱜᱼᱟ ᱱᱤᱛᱚᱜ ᱫᱚ᱾ ᱱᱚᱣᱟ ᱠᱷᱚᱵᱚᱨ ᱤᱫᱤ ᱠᱟᱛᱮ ᱟᱹᱰᱤ ᱢᱚᱡᱽ ᱢᱚᱡᱽ ᱠᱷᱚᱵᱚᱨ ᱦᱩᱭᱱᱟ, ᱢᱮᱱᱠᱷᱟᱱ ᱢᱟᱨᱰᱤ ᱜᱚᱢᱠᱮ ᱥᱮᱫ ᱪᱟᱞᱟᱜᱼᱟ᱾ ᱢᱟᱨᱰᱤ ᱜᱚᱢᱠᱮ, ᱛᱤᱦᱤᱧ ᱱᱚᱜᱼᱚᱭ ᱡᱮ ᱟᱹᱰᱤ ᱢᱚᱡᱽ ᱠᱟᱛᱷᱟ ᱦᱩᱭᱱᱟ ᱡᱮ ᱟᱯᱮ ᱛᱤᱦᱤᱧ ᱩᱱᱠᱩ ᱢᱟᱨᱟᱝ ᱫᱤᱱ, ᱡᱟᱦᱟᱸ ᱫᱚ ᱩᱱᱠᱩ ᱤᱥᱟᱹᱭ ᱥᱚᱨᱦᱟᱭ ᱠᱟᱱᱟ, ᱢᱮᱱᱠᱷᱟᱱ ᱛᱤᱦᱤᱧ ᱠᱚ ᱱᱮᱣᱛᱟ ᱵᱟᱨᱛᱤ ᱠᱚ 20 ᱡᱚᱱ ᱜᱟᱱ ᱚᱸᱰᱮ ᱱᱮᱣᱛᱟ ᱢᱮᱱᱟᱜ ᱠᱚᱣᱟ, ᱟᱨ ᱟᱢ ᱦᱚᱸᱢ ᱥᱮᱴᱮᱨ ᱠᱟᱱᱟ, ᱢᱮᱱᱠᱷᱟᱱ ᱚᱸᱰᱮ ᱡᱚᱛᱷᱮᱥᱴᱚ ᱟᱢ ᱠᱚᱵᱷᱟᱨ ᱢᱮ᱾ ᱟᱨ ᱪᱮᱫ ᱞᱮᱠᱟ ᱠᱚ ᱡᱚᱢ ᱧᱩᱭᱮᱫᱟ, ᱟᱨ ᱪᱮᱫ ᱠᱚᱠᱚ ᱮᱢᱟᱣᱟᱠᱚ ᱠᱟᱱᱟ, ᱟᱨ ᱩᱱᱠᱩ ᱨᱤᱛᱤ ᱨᱮᱣᱟᱡᱽ ᱪᱮᱫ ᱞᱮᱠᱟ ᱠᱚ ᱯᱟᱞᱚᱱ ᱮᱫᱟ, ᱟᱨ ᱩᱱᱠᱩ ᱟᱠᱚ ᱦᱚᱸ ᱱᱚᱣᱟ ᱟᱫᱚᱢ ᱫᱚ ᱤᱥᱟᱹᱭ ᱥᱚᱢᱟᱡᱽ ᱨᱮᱱ ᱠᱚ ᱵᱟᱝ ᱠᱟᱱᱟ ᱠᱚ, ᱩᱱᱠᱩ ᱟᱨ ᱠᱚ ᱟᱵᱚ ᱵᱤᱫᱤᱱ ᱥᱚᱢᱟᱡᱽ ᱨᱮᱱ ᱠᱟᱱᱟ ᱠᱚ, ᱢᱟᱱᱮ ᱥᱟᱨᱱᱟ ᱥᱚᱢᱟᱡᱽ ᱨᱮᱱ ᱠᱟᱱᱟ ᱠᱚ, ᱩᱱᱠᱩ ᱟᱨᱦᱚᱸ ᱠᱚ ᱨᱩᱣᱟᱹᱲ, ᱵᱟᱝᱢᱟ ᱠᱚ ᱱᱮᱣᱛᱟ ᱨᱩᱣᱟᱹᱲ ᱠᱚᱣᱟ, ᱚᱱᱟ ᱦᱚᱸ ᱠᱟᱛᱷᱟ ᱠᱚ ᱢᱮᱱᱫᱟ᱾ ᱟᱫᱚ ᱚᱱᱟ ᱤᱫᱤ ᱠᱟᱛᱮ ᱟᱢ ᱯᱩᱨᱟᱹ ᱯᱩᱝᱠᱷᱟ ᱯᱩᱝᱠᱷᱤ ᱚᱸᱰᱮ ᱪᱮᱫ ᱮᱢ ᱧᱮᱞ ᱧᱟᱢ ᱮᱫᱟ ᱟᱨ ᱚᱱᱟ ᱞᱮᱠᱟᱛᱮ ᱪᱮᱫ ᱮᱢ ᱢᱮᱱ ᱠᱮᱭᱟ? ᱦᱮᱸ, ᱱᱚᱣᱟ ᱫᱚ ᱮᱠᱪᱩᱭᱮᱞᱤ ᱤᱭᱟᱹ ᱫᱚ ᱡᱟᱦᱟᱸᱴᱟᱜ ᱜᱮ ᱦᱩᱭᱮᱱ, ᱢᱮᱱᱠᱷᱟᱱ ᱢᱟᱱᱮ ᱚᱱᱮ ᱠᱚ ᱢᱮᱱᱟ, ᱵᱚᱭᱦᱟ ᱫᱚᱵᱚᱱ ᱵᱚᱭᱦᱟ ᱠᱟᱱᱟ᱾ ᱦᱚᱭᱛᱳ ᱢᱤᱢᱤᱫ ᱜᱚᱴᱮᱡ ᱚᱠᱛᱮ ᱨᱮ, ᱢᱤᱢᱤᱫ ᱜᱚᱴᱮᱡ ᱚᱠᱛᱮ ᱨᱮ ᱦᱚᱲ ᱫᱚ ᱢᱟᱱᱮ ᱟᱫᱚᱢ ᱫᱚᱠᱚ ᱥᱟᱹᱫᱷᱩ ᱠᱚᱜᱼᱟ, ᱟᱫᱚᱢ ᱫᱚᱠᱚ ᱤᱥᱟᱹᱭ ᱠᱚᱜᱼᱟ, ᱟᱫᱚᱢ ᱫᱚ ᱪᱮᱫ ᱪᱚᱝ ᱪᱮᱫ ᱪᱚᱝ ᱠᱚ ᱦᱟᱛᱟᱣ ᱠᱚᱜᱼᱟ ᱟᱠᱚᱣᱟᱜ ᱯᱟᱹᱛᱭᱟᱹᱣ ᱞᱮᱠᱟᱛᱮ᱾ ᱢᱮᱱᱠᱷᱟᱱ ᱱᱚᱣᱟ ᱯᱟᱹᱛᱭᱟᱹᱣ ᱫᱚ ᱮᱠᱪᱩᱭᱮᱞᱤ ᱥᱟᱹᱨᱤᱭᱟᱜ ᱮᱢ ᱢᱮᱱ ᱞᱮᱠᱷᱟᱱ ᱫᱚ ᱚᱱᱟ ᱵᱷᱟᱨᱚᱛ ᱨᱮᱭᱟᱜ ᱥᱚᱝᱵᱤᱫᱷᱟᱱ ᱜᱮ ᱮᱢ ᱟᱠᱟᱫ ᱠᱚᱣᱟ᱾ ᱟᱨ ᱚᱱᱟ ᱞᱮᱠᱟᱛᱮ ᱟᱭᱢᱟ ᱦᱚᱲ ᱜᱮ ᱱᱤᱡᱮᱨ ᱨᱮᱱ ᱜᱩᱥᱴᱤ ᱦᱚᱸ ᱥᱮ ᱱᱤᱡᱮᱨ ᱨᱮᱱ ᱯᱚᱨᱤᱭᱟᱞ ᱠᱚᱦᱚᱸ ᱟᱭᱢᱟ ᱦᱚᱲ ᱟᱭᱢᱟ ᱥᱮᱫ ᱠᱚ ᱪᱟᱞᱟᱣ ᱠᱚᱜᱼᱟ᱾ ᱚᱱᱟᱛᱮ ᱱᱤᱡᱮᱨ ᱵᱤᱥᱣᱟᱹᱥ ᱪᱮᱛᱟᱱ ᱨᱮᱭᱟᱜ ᱠᱟᱛᱷᱟ ᱠᱟᱱᱟ᱾ ᱢᱮᱱᱠᱷᱟᱱ ᱢᱟᱱᱮ ᱚᱱᱮ ᱠᱚ ᱦᱮᱸ, ᱦᱮᱸ᱾ ᱛᱮ ᱣᱟᱴᱟᱨ ᱮᱢ ᱢᱮᱱᱟ, ᱟᱨ ᱵᱟᱝᱞᱟ ᱛᱮ ᱡᱚᱞ, ᱚᱠᱷᱚᱢᱤᱭᱟ ᱛᱮ ᱯᱟᱱᱤ, ᱦᱚᱲ ᱛᱮ ᱫᱟᱜ᱾ ᱢᱮᱱᱠᱷᱟᱱ ᱡᱤᱱᱤᱥ ᱫᱚ ᱢᱤᱫᱴᱮᱡ ᱠᱟᱱ ᱜᱮᱭᱟ᱾ ᱢᱟᱱᱮ ᱵᱷᱚᱜᱚᱵᱟᱱ ᱦᱚᱸ ᱤᱱᱤ ᱠᱟᱱ ᱜᱮᱭᱟ, ᱤᱥᱥᱚᱨ ᱦᱚᱸ ᱤᱱᱤ ᱠᱟᱱ ᱜᱮᱭᱟ, ᱥᱟᱱᱟᱢ ᱫᱚ ᱢᱤᱫᱴᱮᱡ ᱠᱟᱱ ᱜᱮᱭᱟ᱾ ᱟᱫᱚ ᱚᱱᱟᱛᱮ ᱱᱚᱣᱟ ᱨᱮᱫᱚ ᱡᱟᱦᱟᱱᱟᱜ ᱮᱴᱟᱜ ᱥᱮᱫ ᱢᱮᱱ ᱨᱮᱭᱟᱜ ᱫᱚ ᱡᱟᱹᱨᱩᱲ ᱵᱟᱹᱱᱩᱜᱼᱟ᱾ ᱩᱱᱠᱩᱣᱟᱜ ᱵᱤᱥᱣᱟᱹᱥ, ᱩᱱᱠᱩᱣᱟᱜ ᱯᱟᱹᱛᱭᱟᱹᱣ, ᱩᱱᱠᱩᱣᱟᱜ ᱠᱟᱛᱷᱟ ᱠᱟᱱᱟ᱾ ᱢᱮᱱᱠᱷᱟᱱ ᱩᱱᱠᱩ ᱫᱚ ᱮᱱᱛᱮᱫ ᱱᱤᱡᱮᱨ, ᱢᱟᱱᱮ, ᱱᱤᱡᱮᱨ ᱥᱚᱢᱟᱡᱽ ᱨᱮᱭᱟᱜ ᱚᱠᱟᱴᱟᱜ ᱟᱹᱨᱤᱪᱟᱹᱞᱤ, ᱚᱱᱟ ᱫᱚ ᱡᱚᱛᱚ ᱜᱮᱠᱚ ᱫᱚᱦᱚ ᱟᱠᱟᱫ ᱜᱮᱭᱟ ᱱᱩᱠᱩ ᱠᱚᱫᱚ᱾ ᱟᱨ ᱱᱩᱠᱩ ᱠᱚᱫᱚ ᱡᱚᱛᱚ ᱱᱤᱡᱮᱨᱟᱜ ᱥᱚᱢᱟᱡᱽ ᱨᱮᱭᱟᱜ ᱟᱹᱨᱤᱪᱟᱹᱞᱤ ᱡᱚᱛᱚ ᱠᱤᱪᱷᱩ ᱠᱚ ᱫᱚᱦᱚ ᱟᱠᱟᱫ ᱜᱮᱭᱟ, ᱱᱤᱭᱚᱢ ᱠᱚ ᱪᱮᱫ ᱠᱚ ᱡᱚᱛᱚ ᱠᱤᱪᱷᱩ ᱢᱮᱱᱟᱜ ᱛᱟᱠᱚ ᱜᱮᱭᱟ᱾ ᱟᱫᱚ ᱱᱚᱰᱮ ᱟᱨᱦᱚᱸ ᱱᱚᱰᱮ ᱥᱟᱶᱨᱮ ᱱᱚᱰᱮ ᱱᱚᱣᱟ ᱜᱷᱟᱨᱚᱸᱡᱽ ᱨᱮᱱ ᱜᱮ ᱟᱨᱦᱚᱸ ᱟᱥᱚᱞᱤᱡ ᱜᱟᱹᱠᱷᱩᱲᱤᱭᱟᱹ ᱫᱚ ᱢᱮᱱᱟᱭᱟ᱾ ᱱᱩᱭ ᱫᱚ ᱪᱤᱪᱤᱛ ᱫᱟᱹᱭ ᱦᱚᱸ ᱠᱟᱱᱟᱭ, ᱪᱤᱪᱤᱛ ᱫᱟᱹᱭ ᱦᱚᱸ ᱠᱟᱱᱟᱭ᱾ ᱟᱫᱚ ᱱᱩᱭ ᱥᱮᱫ ᱠᱷᱚᱱ ᱜᱮ ᱛᱷᱚᱲᱟ ᱜᱟᱱ ᱢᱤᱫ ᱵᱟᱨᱭᱟ ᱠᱟᱛᱷᱟ ᱠᱩᱞᱤ ᱡᱚᱝ ᱢᱮ᱾ ᱱᱩᱭ ᱫᱚ ᱪᱤᱪᱤᱛ ᱫᱟᱹᱭ ᱦᱚᱸ ᱠᱟᱱᱟᱭ᱾ ᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱤᱴᱤ, ᱧᱩᱛᱩᱢ ᱪᱮᱫ ᱞᱮᱠᱟ? ᱚ, ᱤᱧᱟᱹᱜ ᱧᱩᱛᱩᱢ ᱢᱟᱢᱩᱱᱤ ᱢᱩᱨᱢᱩ᱾ ᱢᱟᱢᱩᱱᱤ ᱢᱩᱨᱢᱩ᱾ ᱥᱟᱱᱛᱟᱲᱤ ᱱᱤᱭᱩᱡᱽ ᱨᱮᱱ, ᱥᱟᱱᱛᱟᱲᱤ ᱱᱤᱭᱩᱡᱽ ᱨᱮᱱ ᱪᱮᱫ? ᱠᱚᱨᱤᱝ ᱦᱚᱸ ᱠᱟᱱ᱾ ᱟᱫᱚ ᱠᱤᱱᱛᱩ ᱚᱱᱟ ᱢᱟ ᱴᱷᱤᱠ ᱠᱟᱛᱷᱟ᱾ ᱮᱝᱠᱚᱨ ᱦᱚᱸ᱾ ᱢᱮᱱᱠᱷᱟᱱ ᱢᱤᱫ ᱫᱤᱱ ᱦᱚᱸ ᱚᱱᱠᱟᱱᱟᱜ ᱮᱝᱠᱚᱨ ᱨᱮ ᱵᱟᱭ ᱦᱮᱡ ᱠᱟᱱᱟ, ᱠᱤᱱᱛᱩ ᱮᱝᱠᱚᱨ ᱨᱮ ᱵᱟᱭ ᱦᱤᱡᱩᱜ ᱠᱟᱱᱟ ᱪᱮᱫᱟᱜ? ᱢᱟᱢᱚᱱᱤ, ᱮᱝᱠᱚᱨ ᱨᱮ ᱪᱮᱫᱟᱜ ᱵᱟᱢ ᱦᱤᱡᱩᱜ ᱠᱟᱱᱟ? ᱛᱷᱚᱲᱟ ᱥᱚᱢᱚᱭ ᱵᱟᱝ᱾ ᱦᱮᱸ? ᱮᱝᱠᱚᱨ ᱨᱮ ᱪᱮᱫᱟᱜ ᱵᱟᱢ ᱦᱤᱡᱩᱜ ᱠᱟᱱᱟ? ᱵᱟᱹᱧ ᱟᱸᱡᱚᱢ᱾ ᱡᱚᱠᱷᱚᱱ ᱚᱸᱰᱮ ᱮᱰ ᱠᱟᱜ ᱢᱮᱭᱟ, ᱢᱮᱱᱠᱷᱟᱱ ᱮᱝᱠᱚᱨ ᱨᱮ ᱪᱮᱫᱟᱜ ᱵᱟᱢ ᱦᱤᱡᱩᱜ ᱠᱟᱱᱟ? ᱮᱝᱠᱚᱨ ᱨᱮ? ᱱᱤᱛᱚᱜ ᱢᱟᱱᱮ ᱤᱱᱟᱹᱜ ᱴᱟᱭᱤᱢ ᱵᱟᱹᱧ ᱧᱟᱢ ᱮᱫᱟ ᱵᱟᱝ, ᱮᱱᱛᱮ ᱥᱠᱩᱞ ᱥᱮᱫ ᱦᱚᱸ ᱢᱮᱱᱮᱡᱽ ᱞᱟᱜᱟᱣᱤᱧ ᱠᱟᱱᱟ, ᱦᱳᱥᱴᱮᱞ ᱦᱚᱸ᱾ ᱱᱤᱛ ᱵᱚᱨᱛᱚᱢᱟᱱ ᱛᱤᱱᱟᱹᱜ ᱠᱞᱟᱥ ᱨᱮᱢ ᱪᱟᱞᱟᱜ ᱠᱟᱱᱟ? ᱪᱤᱪᱤᱫ ᱫᱟᱹᱭ ᱠᱟᱱᱟᱭ᱾ ᱦᱮᱸ, ᱦᱮᱸ, ᱛᱤᱱᱟᱹᱜ ᱨᱮᱢ ᱯᱟᱲᱦᱟᱜ ᱠᱟᱱᱟ? ᱢᱟᱪᱮᱫ ᱠᱟᱱᱟᱭ, ᱢᱟᱪᱮᱫ᱾ ᱵᱤᱮ ᱨᱮ ᱥᱮ ᱪᱮᱫ, ᱮᱢᱮ ᱨᱮ? ᱱᱤᱛᱚᱜ ᱠᱞᱟᱥ ᱤᱧ ᱯᱟᱲᱦᱟᱣᱮᱫ ᱠᱚᱣᱟ᱾ ᱦᱮᱸ? ᱟᱢ ᱛᱤᱱᱟᱹᱜ ᱨᱮᱢ ᱯᱟᱲᱦᱟᱜ ᱠᱟᱱᱟ? ᱵᱟᱹᱧ ᱵᱩᱡᱷᱟᱹᱣᱮᱫ ᱠᱟᱱ ᱛᱟᱦᱮᱸᱫ᱾ ᱢᱟᱪᱮᱫ ᱠᱟᱱᱟᱭ, ᱢᱟᱪᱮᱫ᱾ ᱦᱮᱸ, ᱴᱤᱪᱟᱨ ᱠᱟᱱᱟᱭ᱾ ᱵᱟᱝ, ᱴᱷᱤᱠ ᱜᱮᱭᱟ᱾ ᱥᱟᱱᱛᱟᱞᱤ ᱢᱤᱰᱤᱭᱟᱢ ᱛᱮ ᱥᱮ ᱚᱠᱟᱴᱟᱜ ᱢᱤᱰᱤᱭᱟᱢ ᱛᱮ ᱢᱟᱪᱮᱫ ᱠᱟᱱᱟᱭ? ᱚ, ᱤᱝᱞᱤᱥ ᱢᱤᱰᱤᱭᱟᱢ ᱛᱮ᱾ ᱥᱟᱱᱛᱟᱞᱤ ᱢᱤᱰᱤᱭᱟᱢ ᱵᱟᱢ ᱯᱟᱲᱦᱟᱣᱮᱫ ᱠᱚᱣᱟ? ᱛᱷᱚᱲᱟ ᱛᱷᱚᱲᱟᱧ ᱵᱟᱰᱟᱭᱟ᱾ ᱚᱞ ᱪᱤᱠᱤᱢ ᱵᱟᱰᱟᱭ ᱜᱮᱭᱟ ᱥᱮ ᱵᱟᱝ? ᱚᱞ ᱪᱤᱠᱤᱢ ᱵᱟᱰᱟᱭ ᱜᱮᱭᱟ ᱥᱮ ᱵᱟᱝ? ᱚᱞ ᱪᱤᱠᱤ ᱤᱱᱟᱹᱜ ᱵᱟᱹᱧ ᱵᱟᱰᱟᱭᱟ, ᱡᱟᱹᱥᱛᱤ᱾ ᱟᱢᱟᱜ ᱠᱚᱢᱡᱩᱨᱤ ᱫᱚ ᱱᱚᱣᱟ ᱠᱟᱱᱟ, ᱟᱢᱟᱜ ᱡᱚᱛᱚ ᱠᱷᱚᱱ ᱠᱚᱢᱡᱩᱨᱤ ᱫᱚ ᱱᱚᱣᱟ ᱠᱟᱱᱟ᱾ ᱤᱝᱞᱤᱥ ᱢᱟᱢ ᱵᱟᱰᱟᱭ ᱜᱮᱭᱟ, ᱴᱷᱤᱠ ᱜᱮᱭᱟ, ᱢᱮᱱᱠᱷᱟᱱ ᱤᱝᱞᱤᱥ ᱢᱟ ᱟᱵᱚᱣᱟᱜ ᱢᱟ ᱵᱟᱝ ᱠᱟᱱᱟ, ᱢᱮᱱᱠᱷᱟᱱ ᱮᱴᱟᱜ, ᱢᱮᱱᱠᱷᱟᱱ ᱤᱝᱞᱤᱥ ᱫᱚ ᱴᱷᱤᱠ ᱜᱮᱭᱟ, ᱣᱟᱨᱞᱰ ᱨᱮᱢ ᱫᱟᱬᱟ ᱫᱟᱲᱮᱭᱟᱜᱼᱟ, ᱢᱮᱱᱠᱷᱟᱱ ᱥᱟᱱᱛᱟᱞᱤ ᱡᱟᱦᱟᱸ ᱫᱚ ᱟᱵᱚᱣᱟᱜ ᱵᱷᱟᱥᱟ ᱨᱚᱲ ᱵᱚᱱ, ᱢᱮᱱᱠᱷᱟᱱ ᱟᱵᱚᱣᱟᱜ ᱥᱠᱨᱤᱯᱴ ᱱᱚᱣᱟ ᱟᱢ ᱵᱟᱰᱟᱭᱟ ᱥᱮ ᱵᱟᱝ? ᱵᱟᱰᱟᱭ ᱜᱮ, ᱵᱟᱰᱟᱭ ᱜᱮ᱾ ᱵᱟᱰᱟᱭ ᱜᱮ᱾ ᱟᱫᱚ ᱴᱷᱤᱠ ᱜᱮᱭᱟ, ᱡᱚᱠᱷᱚᱱ ᱟᱢ ᱥᱟᱶᱨᱮ ᱛᱮᱦᱮᱧ ᱢᱟᱨᱰᱤ ᱜᱚᱢᱠᱮ ᱢᱮᱱᱟᱭᱟ, ᱟᱢ ᱩᱱᱤ ᱱᱮᱣᱛᱟ ᱠᱟᱫᱮᱭᱟ ᱯᱮ ᱚᱸᱰᱮ, ᱟᱨ ᱩᱱᱤ ᱢᱮᱱᱟᱭᱟ ᱟᱨ ᱟᱢ ᱦᱚᱸ ᱢᱮᱱᱟᱜ ᱢᱮᱭᱟ, ᱟᱹᱰᱤ ᱢᱚᱡᱽ ᱠᱷᱚᱵᱚᱨ ᱦᱩᱭᱱᱟ᱾ ᱢᱮᱱᱠᱷᱟᱱ ᱢᱟᱢᱚᱱᱤ, ᱢᱤᱫᱴᱮᱱ ᱠᱟᱛᱷᱟᱧ ᱢᱮᱛᱟᱢᱟ, ᱟᱢ ᱵᱟᱹᱧ ᱧᱮᱞ ᱧᱟᱢᱮᱫ ᱠᱚ ᱠᱟᱱ, ᱛᱮᱦᱮᱧ ᱧᱮᱞ ᱧᱟᱢ ᱠᱮᱫ ᱢᱮ, ᱟᱹᱰᱤ ᱢᱚᱡᱽ ᱠᱷᱚᱵᱚᱨ ᱦᱩᱭᱱᱟ᱾ ᱢᱮᱱᱠᱷᱟᱱ ᱟᱢ ᱡᱟᱣᱜᱮ ᱱᱚᱣᱟ ᱱᱤᱭᱩᱡᱽ ᱪᱮᱱᱮᱞ ᱢᱟᱫᱽᱫᱷᱚᱢ ᱛᱮ ᱟᱢ ᱦᱟᱨᱟ ᱨᱟᱠᱟᱵᱚᱜ ᱨᱮᱭᱟᱜ ᱮᱢ ᱠᱩᱨᱩᱢᱩᱴᱩᱭᱟ, ᱪᱮᱫᱟᱜ ᱡᱮ ᱟᱢ ᱛᱮᱫᱚ ᱵᱟᱢ ᱦᱟᱨᱟ ᱨᱟᱠᱟᱵᱚᱜᱼᱟ, ᱟᱞᱮ ᱞᱮ ᱟᱯᱜᱨᱮᱰ ᱢᱮᱭᱟ᱾ ᱟᱨ ᱟᱞᱮ ᱟᱯᱜᱨᱮᱰ ᱞᱮᱠᱟ ᱛᱮᱜᱮ ᱟᱢ ᱫᱚ ᱦᱚᱲ ᱠᱚ ᱧᱮᱞ ᱧᱟᱢ ᱢᱮᱛᱮ ᱟᱢ ᱫᱚ ᱫᱤᱥᱚᱢ ᱨᱮᱢ ᱯᱷᱮᱢᱟᱥᱚᱜ ᱛᱮ ᱟᱢᱟᱜ ᱵᱷᱚᱵᱤᱥᱥᱚᱛ ᱫᱚ ᱵᱮᱱᱟᱜ ᱛᱟᱢᱟ, ᱵᱟᱲᱟᱭ? ᱚᱱᱟ ᱤᱭᱟᱹᱛᱮ ᱟᱢ ᱱᱤᱛᱚᱜ ᱠᱩᱨᱩᱢᱩᱴᱩᱭ ᱢᱮ, ᱟᱨ ᱡᱟᱦᱟᱸ ᱫᱚ ᱢᱟᱨᱰᱤ ᱜᱚᱢᱠᱮ ᱢᱮᱛᱟᱢ ᱠᱟᱱ, ᱟᱢ ᱚᱱᱠᱟ ᱞᱮᱠᱟ ᱪᱟᱞᱟᱜ ᱢᱮ᱾ ᱟᱨ ᱠᱟᱨᱚᱱ ᱵᱷᱚᱵᱤᱥᱥᱚᱛ ᱱᱚᱣᱟ ᱧᱮᱞ ᱠᱟᱛᱮ ᱟᱢ ᱛᱷᱟᱹᱨᱤ ᱫᱟᱠᱟᱢ ᱥᱟᱵ ᱟᱠᱟᱫᱼᱟ, ᱟᱢ ᱱᱤᱛᱚᱜ ᱥᱤᱯᱤᱧ ᱠᱟᱜᱼᱟ ᱵᱟᱝ? ᱵᱷᱚᱵᱤᱥᱥᱚᱛ ᱫᱚ ᱚᱱᱠᱟ ᱟᱢᱟᱜ ᱢᱚᱡᱽ ᱦᱩᱭᱩᱜ ᱛᱟᱢᱟ, ᱩᱡᱽᱡᱚᱞ ᱦᱩᱭᱩᱜ ᱛᱟᱢᱟ᱾ ᱱᱚᱣᱟ ᱤᱫᱤ ᱠᱟᱛᱮ ᱟᱢ ᱢᱚᱡᱽ ᱠᱩᱨᱩᱢᱩᱴᱩᱭ ᱢᱮ, ᱪᱮᱫᱟᱜ ᱡᱮ ᱱᱚᱣᱟ ᱞᱮᱠᱟᱛᱮ ᱟᱹᱰᱤᱜᱟᱱ ᱦᱚᱲ ᱠᱚ ᱵᱚᱛᱚᱨᱚᱜ ᱠᱟᱱᱟ ᱠᱚ, ᱡᱟᱦᱟᱸᱭ ᱠᱚ ᱢᱮᱱᱟ ᱡᱮ ᱱᱚᱣᱟ ᱨᱤᱧ ᱪᱟᱞᱟᱣ ᱞᱮᱱᱠᱷᱟᱱ ᱵᱟᱹᱧ ᱫᱟᱲᱮᱭᱟᱜᱼᱟ, ᱵᱟᱹᱧ ᱫᱟᱲᱮᱭᱟᱜᱼᱟ, ᱵᱟᱹᱧ ᱫᱟᱲᱮᱭᱟᱜᱼᱟ, ᱚᱱᱠᱟ ᱟᱭᱢᱟ ᱠᱟᱛᱷᱟ ᱠᱚ ᱢᱮᱱᱟ ᱥᱮ ᱵᱚᱛᱚᱨᱚᱜᱼᱟ ᱠᱚ, ᱢᱮᱱᱠᱷᱟᱱ ᱵᱚᱛᱚᱨ ᱠᱟᱛᱷᱟ ᱵᱟᱝ ᱠᱟᱱᱟ᱾ ᱛᱤᱱᱨᱮ ᱱᱚᱝᱠᱟᱢ ᱮᱝᱠᱚᱨᱟᱢ, ᱨᱚᱲᱟᱢ, ᱪᱮᱠᱟᱭᱟᱢ, ᱱᱚᱣᱟ ᱨᱮᱢ ᱡᱚᱛᱚ ᱞᱮᱠᱟᱱ ᱚᱱᱠᱟ ᱯᱷᱮᱥ ᱨᱮᱢ ᱦᱤᱡᱩᱜᱼᱟ, ᱯᱷᱮᱥ ᱴᱩ ᱯᱷᱮᱥ ᱚᱱᱠᱟᱢ ᱜᱟᱞᱢᱟᱨᱟᱣᱟ, ᱩᱱ ᱨᱮᱜᱮ ᱟᱢ ᱯᱷᱮᱢᱟᱥᱚᱜ ᱟᱢ, ᱥᱟᱦᱚᱥ ᱵᱟᱲᱦᱟᱜ ᱛᱟᱢᱟ, ᱵᱷᱚᱵᱤᱥᱥᱚᱛ ᱫᱤᱱ ᱨᱮ ᱚᱱᱟᱜᱮ ᱠᱟᱹᱢᱤ ᱛᱟᱢᱟ᱾ ᱚᱱᱟ ᱤᱭᱟᱹᱛᱮ ᱟᱢ ᱱᱚᱣᱟ ᱟᱞᱚᱢ ᱵᱚᱛᱚᱨᱚᱜᱼᱟ, ᱟᱞᱚᱢ, ᱥᱟᱦᱚᱥ ᱫᱚᱦᱚᱭ ᱢᱮ ᱟᱢ ᱫᱚ, ᱵᱟᱲᱟᱭ? ᱟᱫᱚ ᱛᱮᱦᱮᱧ ᱱᱚᱣᱟ ᱤᱫᱤ ᱠᱟᱛᱮ ᱡᱟᱦᱟᱸ ᱫᱚ ᱟᱢ ᱫᱟᱠᱟᱢ ᱥᱟᱵ ᱟᱠᱟᱫ, ᱠᱟᱹᱲᱪᱩ ᱜᱮ ᱢᱮᱱᱟᱜ ᱛᱟᱢᱟ, ᱡᱚᱛᱷᱮᱥᱴᱚ ᱟᱢᱮᱢ ᱠᱟᱹᱢᱤᱭᱮᱫᱟ᱾ ᱟᱫᱚ ᱚᱱᱟᱛᱮ ᱟᱹᱰᱤ ᱢᱚᱡᱽ ᱦᱩᱭᱱᱟ᱾ ᱢᱮᱱᱠᱷᱟᱱ ᱱᱤᱛᱚᱜ ᱚᱱᱟ ᱟᱢ ᱟᱭᱢᱟᱢ ᱵᱟᱢ ᱮᱢ ᱯᱩᱨᱟᱹᱣ ᱠᱟᱜ, ᱮᱢᱟᱣ ᱠᱚ ᱢᱮ, ᱢᱟᱹᱰᱤ ᱥᱚᱸᱜᱮ ᱛᱷᱚᱲᱟᱧ ᱜᱟᱞᱢᱟᱨᱟᱣᱟ᱾ ᱦᱮᱸ᱾ ᱢᱟᱹᱰᱤ ᱜᱚᱢᱠᱮ, ᱩᱱᱠᱩ ᱴᱷᱮᱡ ᱜᱮᱢ ᱪᱟᱞᱟᱣ ᱠᱟᱱᱟ ᱥᱮ ᱪᱮᱫ? ᱦᱮᱸ? ᱩᱱᱠᱩ ᱴᱷᱮᱡ ᱜᱮᱢ ᱪᱟᱞᱟᱣ ᱠᱟᱱᱟ ᱥᱮ ᱪᱮᱫ? ᱦᱮᱸ, ᱵᱟᱠᱷᱟᱡ ᱫᱚ ᱩᱱᱠᱩ ᱴᱷᱮᱡ ᱜᱮ, ᱱᱚᱰᱮ ᱜᱮ, ᱩᱱᱠᱩ ᱴᱷᱮᱡ ᱜᱮ᱾ ᱴᱷᱤᱠ ᱜᱮᱭᱟ, ᱡᱚᱛᱷᱮᱥᱴᱚ ᱟᱢᱟᱜ ᱯᱷᱤᱞᱰ ᱢᱮᱱᱟᱜᱼᱟ, ᱡᱚᱛᱷᱮᱥᱴᱚ ᱱᱩᱠᱩ ᱜᱤᱫᱽᱨᱟᱹ ᱪᱮᱫ ᱟᱠᱚ ᱢᱮ ᱟᱨ ᱟᱢᱟᱜ ᱠᱩᱨᱩᱢᱩᱴᱩ ᱫᱚᱦᱚᱭ ᱟᱨ ᱚᱱᱟ ᱟᱢ ᱠᱟᱨᱚᱱ ᱛᱮᱜᱮ ᱯᱨᱟᱭ ᱱᱚᱣᱟ ᱟᱥᱟᱢ ᱨᱮ ᱟᱹᱰᱤ ᱜᱟᱱ ᱡᱤᱱᱤᱥ ᱩᱡᱽᱡᱚᱞᱚᱜᱼᱟ, ᱟᱹᱫᱤᱵᱟᱹᱥᱤ ᱥᱟᱱᱛᱟᱞ ᱥᱚᱢᱟᱡᱽ ᱨᱮ ᱟᱹᱰᱤ ᱜᱟᱱ ᱡᱤᱱᱤᱥ ᱩᱡᱽᱡᱚᱞᱚᱜᱼᱟ᱾ ᱟᱹᱰᱤ ᱜᱟᱱ ᱦᱚᱲ ᱵᱟᱠᱚ ᱵᱟᱲᱟᱭᱟ ᱱᱩᱠᱩ ᱪᱮᱫ ᱠᱚ ᱡᱚᱲᱟ ᱟᱨ ᱱᱩᱠᱩᱣᱟᱜ ᱫᱷᱟᱨᱟ ᱠᱟᱨᱟ ᱡᱚᱠᱷᱚᱱ ᱟᱢᱮᱢ ᱚᱸᱰᱮᱢ ᱪᱟᱞᱟᱜ ᱠᱟᱱᱟ, ᱡᱚᱛᱚ ᱟᱵᱚ ᱫᱚ ᱠᱟᱱᱟ ᱵᱚᱱ ᱫᱷᱚᱨᱢᱚ ᱱᱤᱨᱚᱯᱮᱠᱠᱷᱚ, ᱟᱵᱚ ᱡᱟᱦᱟᱸᱭ ᱴᱷᱮᱡ ᱜᱮᱵᱚᱱ ᱪᱟᱞᱟᱣ ᱫᱟᱲᱮᱭᱟᱜᱼᱟ, ᱡᱮᱠᱳᱱᱳ ᱫᱷᱚᱨᱢᱚ ᱴᱷᱮᱡ ᱜᱮᱵᱚᱱ ᱪᱟᱞᱟᱣ ᱫᱟᱲᱮᱭᱟᱜᱼᱟ, ᱟᱵᱚ ᱫᱚ ᱡᱟᱦᱟᱸᱭ ᱡᱟᱦᱟᱸᱴᱟᱜ ᱠᱚ ᱫᱷᱚᱨᱢᱚᱭ ᱚᱸᱰᱮ ᱜᱮᱵᱚᱱ ᱪᱟᱞᱟᱣ ᱫᱟᱲᱮᱭᱟᱜᱼᱟ, ᱟᱵᱚ ᱟᱯᱚᱛᱛᱤ ᱵᱟᱹᱱᱩᱜᱼᱟ᱾ ᱟᱨ ᱚᱱᱟ ᱤᱭᱟᱹᱛᱮ ᱟᱢ ᱡᱚᱠᱷᱚᱱ ᱚᱸᱰᱮᱢ ᱪᱟᱞᱟᱣ ᱟᱹᱰᱤ ᱢᱚᱡᱮᱢ ᱠᱟᱹᱢᱤ ᱠᱮᱫᱟ, ᱢᱮᱱᱠᱷᱟᱱ ᱱᱩᱠᱩᱣᱟᱜ ᱡᱚᱛᱷᱮᱥᱴᱚ ᱠᱚᱵᱷᱟᱨ ᱢᱮ ᱟᱨ ᱚᱱᱟ ᱞᱮᱠᱟᱛᱮ ᱟᱹᱰᱤ ᱢᱚᱡᱽ ᱦᱩᱭ ᱟᱠᱟᱱ ᱛᱟᱢᱟ᱾ ᱟᱨ ᱥᱟᱨᱮᱡᱟᱜ ᱪᱮᱫ ᱢᱮᱱᱟᱜᱼᱟ ᱟᱢ ᱥᱮᱫ ᱠᱷᱚᱱ ᱞᱟᱹᱭ ᱨᱮᱭᱟᱜ? ᱟᱫᱚ ᱱᱤᱭᱟᱹ ᱜᱮ, ᱟᱥᱟᱢ ᱯᱚᱠᱟ ᱥᱟᱱᱛᱟᱲᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ, ᱛᱮᱦᱮᱧ ᱢᱟᱱᱮ ᱱᱚᱣᱟ ᱵᱚᱲᱚ ᱫᱤᱱ ᱧᱩᱛᱩᱢ ᱛᱮ ᱥᱮ ᱢᱟᱨᱟᱝ ᱫᱤᱱ ᱧᱩᱛᱩᱢ ᱛᱮ ᱥᱟᱱᱟᱢ ᱠᱚᱴᱷᱮᱱ ᱥᱩᱵᱷᱮᱪᱷᱟ ᱟᱨ ᱵᱷᱟᱜᱮ ᱟᱥᱤᱥ ᱛᱟᱦᱮᱱ ᱠᱟᱱᱟ ᱟᱨ ᱵᱷᱟᱜᱮ ᱥᱟᱨᱦᱟᱣ ᱛᱟᱦᱮᱱ ᱠᱟᱱᱟ᱾ ᱡᱮᱢᱚᱱ ᱱᱚᱣᱟ ᱵᱚᱲᱚ ᱫᱤᱱ ᱥᱮ ᱱᱚᱣᱟ 2025, 2024 ᱪᱟᱵᱟᱜ ᱞᱟᱹᱜᱤᱫ ᱟᱭᱢᱟ ᱫᱤᱱ ᱵᱟᱹᱱᱩᱜᱼᱟ᱾ ᱡᱮᱢᱚᱱ ᱱᱚᱣᱟ 2024 ᱫᱚ ᱢᱚᱡᱽ ᱛᱮ, 2024 ᱫᱚ ᱢᱚᱡᱽ ᱛᱮᱜᱮ ᱯᱟᱨᱚᱢ ᱦᱚᱪᱚ ᱜᱮ᱾ ᱟᱨ ᱫᱟᱨᱟᱭ ᱠᱟᱱ 2025, ᱱᱚᱣᱟ ᱜᱮ ᱛᱟᱦᱮᱱ ᱠᱟᱱᱟ ᱠᱟᱛᱷᱟ ᱫᱚ, 2025, 2024 ᱢᱟ ᱱᱚᱜᱼᱚᱭ ᱱᱟᱦᱟᱜ ᱟᱨ ᱜᱟᱯᱟ ᱢᱮᱭᱟᱝ ᱵᱷᱤᱛᱨᱤ ᱨᱮᱜᱮ ᱪᱟᱵᱟᱜ ᱠᱟᱱᱟ᱾ ᱡᱮᱢᱚᱱ ᱱᱚᱣᱟ 2024 ᱦᱚᱸ ᱢᱚᱡᱽ ᱛᱮᱜᱮ ᱪᱟᱵᱟᱜ, ᱟᱨ ᱦᱤᱡᱩᱜ ᱠᱟᱱ 2025 ᱥᱚᱱ ᱦᱚᱸ ᱡᱮᱢᱚᱱ ᱡᱚᱛᱚ ᱦᱚᱲᱟᱜ ᱜᱷᱟᱨᱚᱸᱡᱽ, ᱥᱚᱝᱥᱟᱨ, ᱡᱤᱣᱤ ᱟᱨ ᱥᱟᱱᱟᱢᱟᱜ ᱜᱮ ᱡᱮᱢᱚᱱ 2025 ᱦᱚᱸ ᱡᱮᱢᱚᱱ ᱢᱚᱡᱽ ᱛᱮᱜᱮ ᱯᱟᱨᱚᱢᱚᱜ, ᱱᱚᱣᱟ ᱜᱮ ᱟᱥ ᱫᱚ ᱛᱟᱦᱮᱱ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱟᱨᱰᱤ ᱜᱚᱢᱠᱮ᱾ ᱢᱟ ᱛᱮᱦᱮᱧᱟᱜ ᱫᱤᱱ ᱫᱚ ᱱᱚᱰᱮ ᱫᱷᱟᱹᱨᱤᱡ ᱜᱮ, ᱢᱟ ᱧᱤᱫᱟᱹ ᱡᱚᱦᱟᱨ᱾ ᱧᱤᱫᱟᱹ ᱡᱚᱦᱟᱨ᱾